ᱥᱟᱱᱟᱢ ᱠᱚᱜᱮ ᱡᱚᱦᱟᱨ ᱜᱮ᱾ ᱟᱨ ᱛᱤᱦᱤᱧ ᱫᱚ 16 ᱛᱟᱹᱨᱤᱠᱷ ᱠᱟᱱᱟ᱾ ᱟᱨ ᱛᱤᱦᱤᱧ ᱟᱞᱮ ᱵᱟᱨ ᱦᱚᱲ, ᱤᱧ ᱟᱨ ᱤᱧ ᱨᱮᱱ ᱜᱟᱛᱮ, ᱢᱟᱱᱮ ᱵᱟᱨ ᱦᱚᱲ, ᱟᱞᱮ ᱪᱟᱞᱟᱜ ᱠᱟᱱᱟᱞᱮ ᱢᱟᱠᱲᱤ ᱯᱟᱛᱟ ᱧᱮᱞ᱾ ᱢᱟᱠᱲᱤ ᱯᱟᱛᱟ ᱥᱟᱢᱛᱷᱤᱝ, ᱵᱟᱝᱠᱷᱟᱱ ᱢᱮᱞᱟ ᱡᱟᱦᱟᱱᱟᱜ ᱜᱮ ᱦᱩᱭᱩᱜᱼᱟ, ᱢᱟᱱᱮ ᱧᱩᱛᱩᱢ ᱵᱟᱹᱧ ᱫᱤᱥᱟᱹᱭᱮᱫᱟ ᱟᱨ ᱵᱟᱹᱧ ᱴᱷᱤᱠᱟᱹᱭ ᱫᱟᱲᱮᱭᱟᱜ ᱠᱟᱱᱟ᱾ ᱛᱚ ᱟᱹᱞᱤᱧ ᱵᱟᱱᱟ ᱦᱚᱲ ᱪᱟᱞᱟᱜ ᱠᱟᱱᱟᱞᱮ, ᱟᱵᱟᱨ ᱠᱤᱪᱷᱩ ᱜᱟᱛᱮ ᱦᱤᱡᱩᱜ ᱟᱠᱚ, ᱛᱚ ᱩᱱᱠᱩ ᱥᱟᱞᱟᱜ ᱫᱮᱠᱷᱟ ᱦᱩᱭᱩᱜᱼᱟ᱾ ᱟᱨ ᱟᱯᱮ ᱦᱚᱸ ᱪᱚᱞᱚ᱾ ᱟᱨ ᱱᱚᱱᱛᱮᱱᱟᱜ ᱢᱟᱠᱲᱤ ᱯᱟᱛᱟ ᱤᱧ ᱯᱷᱟᱥᱴ ᱴᱟᱭᱤᱢ ᱧᱮᱞ ᱮᱫᱟ, ᱠᱟᱨᱚᱱ ᱤᱧ ᱞᱟᱦᱟ ᱵᱟᱨ, ᱢᱟᱱᱮ ᱛᱤᱥ ᱦᱚᱸ ᱵᱟᱹᱧ ᱧᱮᱞ ᱠᱟᱫᱟ, ᱤᱧ ᱱᱚᱣᱟ ᱯᱷᱟᱥᱴ ᱴᱟᱭᱤᱢ᱾ ᱛᱚ ᱚᱱᱟ ᱠᱷᱟᱹᱛᱤᱨ ᱧᱮᱞ ᱦᱩᱭᱩᱜ ᱠᱟᱱᱟ᱾ ᱟᱨ ᱪᱚᱞᱚ ᱛᱟᱦᱞᱮ ᱟᱯᱮ ᱦᱚᱸ᱾ ᱫᱟᱲᱮᱭᱟᱜ ᱠᱟᱱᱟ, ᱱᱚᱣᱟ ᱠᱟᱱᱟ ᱨᱳᱰ, ᱱᱚᱣᱟ ᱨᱳᱰ ᱨᱮ ᱪᱟᱞᱟᱜ ᱦᱩᱭᱩᱜ ᱠᱟᱱᱟ᱾ ᱟᱨ ᱟᱹᱰᱤ ᱥᱩᱱᱫᱚᱨ ᱵᱷᱤᱭᱩ, ᱧᱮᱞ ᱫᱟᱯᱮ, ᱟᱹᱰᱤ ᱥᱩᱱᱫᱚᱨ ᱵᱷᱤᱭᱩ᱾ ᱟᱨ ᱤᱧᱟᱹᱜ ᱵᱟᱭᱤᱠ ᱱᱚᱰᱮ ᱛᱤᱸᱜᱩ ᱠᱟᱱᱟ᱾ ᱪᱚᱞᱚ ᱟᱯᱮ ᱦᱚᱸ ᱟᱞᱮ ᱥᱟᱞᱟᱜ ᱢᱮᱞᱟ ᱧᱮᱞ, ᱟᱯᱮ ᱦᱚᱸ ᱧᱮᱞ ᱯᱮ ᱱᱚᱱᱛᱮᱱᱟᱜ ᱢᱮᱞᱟ ᱪᱮᱫ ᱨᱚᱠᱚᱢ ᱦᱩᱭᱩᱜᱼᱟ᱾ ᱟᱨ ᱤᱧ ᱦᱚᱸ ᱯᱷᱟᱥᱴ ᱴᱟᱭᱤᱢ ᱧᱮᱞ ᱫᱤᱧ, ᱟᱯᱮ ᱦᱚᱸ ᱧᱮᱞ ᱟᱯᱮ ᱟᱨ ᱤᱧ ᱦᱚᱸ ᱧᱮᱞᱤᱧ᱾ ᱪᱚᱞᱚ ᱛᱟᱦᱞᱮ᱾ ᱦᱮᱸ, ᱪᱮᱫ? ᱦᱮᱸ? ᱫᱟᱨᱩᱱ᱾ ᱫᱟᱨᱩᱱ ᱧᱮᱞᱚᱜ ᱠᱟᱱ ᱛᱟᱦᱮᱸ ᱥᱮ? ᱦᱮᱸ᱾ ᱮ, ᱟᱠᱟᱥ ᱠᱩᱲᱟᱹ, ᱞᱟᱹᱭ ᱢᱮ ᱡᱟᱦᱟᱱᱟᱜ᱾ ᱢᱚᱡᱽ ᱜᱮ ᱧᱮᱞᱚᱜ ᱠᱟᱱ ᱛᱟᱦᱮᱸ᱾ ᱦᱮᱸ᱾ ᱟᱢ ᱛᱚ, ᱥᱮᱴᱮᱨ ᱠᱮᱫᱟᱞᱮ, ᱩᱱᱠᱩ ᱠᱚᱲᱟ ᱠᱚ ᱛᱟᱞᱮ᱾ ᱚᱸᱰᱮ ᱜᱟᱹᱰᱤ ᱞᱮ ᱫᱚᱦᱚ ᱠᱟᱫᱟ ᱯᱮᱲᱟ ᱚᱲᱟᱜ ᱨᱮ᱾ ᱟᱨ ᱱᱤᱛᱚᱜ ᱞᱮ ᱪᱟᱞᱟᱜᱼᱟ᱾ ᱜᱚᱲᱚᱢ ᱠᱚᱲᱟ ᱛᱤᱧ, ᱜᱚᱲᱚᱢ ᱠᱚᱲᱟ ᱦᱮᱡ ᱠᱟᱛᱮ ᱟᱹᱰᱤ ᱨᱟᱹᱥᱠᱟᱹᱭ ᱵᱩᱡᱽ ᱮᱫᱟ᱾ ᱦᱮᱸ, ᱯᱷᱟᱥᱴ ᱴᱟᱭᱤᱢ ᱦᱮᱡ ᱠᱟᱹᱱᱟᱹᱧ ᱛᱚ᱾ ᱯᱷᱟᱥᱴ ᱴᱟᱭᱤᱢ ᱦᱮᱡ ᱠᱟᱱᱟ ᱛᱚ᱾ ᱯᱷᱟᱥᱴ ᱴᱟᱭᱤᱢ ᱦᱮᱡ ᱠᱟᱛᱮ ᱟᱹᱰᱤ ᱢᱚᱡᱽ ᱜᱮ ᱵᱩᱡᱩᱜ ᱠᱟᱱᱟ ᱯᱩᱨᱟᱹ᱾ ᱤᱧ ᱦᱚᱸ ᱯᱷᱟᱥᱴ ᱴᱟᱭᱤᱢ᱾ ᱟᱨ ᱩᱱᱤ ᱦᱚᱸ᱾ ᱯᱷᱟᱥᱴ ᱴᱟᱭᱤᱢ ᱜᱮ ᱦᱮᱡ ᱠᱟᱹᱱᱟᱹᱧ ᱤᱧ ᱦᱚᱸ᱾ ᱱᱤᱛᱚᱜ ᱨᱟᱥᱛᱟ ᱨᱟᱥᱛᱟ ᱛᱮ ᱛᱟᱲᱟᱢ ᱦᱩᱭᱩᱜ ᱠᱟᱱᱟ᱾ ᱟᱨ ᱛᱟᱲᱟᱢ ᱛᱟᱲᱟᱢ ᱛᱮ ᱪᱟᱞᱟᱜ ᱠᱟᱱᱟᱞᱮ᱾ ᱟᱨ ᱚᱸᱰᱮ ᱯᱮ ᱧᱮᱞ ᱫᱟᱲᱮᱭᱟᱜ ᱠᱟᱱᱟ, ᱚᱱᱟ ᱫᱚ ᱦᱩᱭᱩᱜ ᱠᱟᱱᱟ, ᱱᱚᱰᱮ ᱢᱤᱫᱴᱮᱱ ᱡᱟᱛᱨᱟ ᱢᱮᱱᱟᱜᱼᱟ, ᱡᱟᱦᱟᱸ ᱫᱚᱠᱚ ᱢᱮᱱᱫᱟ ᱫᱤᱫᱤ ᱢᱮᱞᱮ ᱢᱮᱞᱮ ᱟᱨ ᱩᱪᱪᱚ ᱢᱟᱫᱽᱫᱷᱚᱢᱤᱠ ᱠᱮᱱᱰᱤᱰᱮᱴ ᱦᱟᱞᱮ ᱰᱟᱞᱮ, ᱚᱱᱟᱴᱟᱜ ᱫᱚ ᱚᱸᱰᱮ ᱦᱩᱭᱩᱜ ᱠᱟᱱᱟ᱾ ᱢᱟ ᱩᱫᱩᱜ ᱟᱠᱚ ᱢᱮ ᱡᱟᱭᱜᱟ ᱛᱮ᱾ ᱦᱩᱭᱩᱜ ᱠᱟᱱᱟ, ᱱᱚᱣᱟ ᱮᱠᱴᱟ ᱢᱤᱫᱴᱟᱝ ᱡᱟᱛᱨᱟ ᱴᱟᱺᱰᱤ ᱛᱳᱭᱨᱤ ᱠᱟᱫᱟ ᱠᱚ, ᱧᱤᱫᱟᱹ ᱵᱮᱲᱟ ᱡᱟᱛᱨᱟ ᱦᱩᱭᱩᱜᱼᱟ ᱱᱚᱰᱮ, ᱴᱷᱤᱠ ᱟᱪᱷᱮ᱾ ᱟᱨ ᱧᱮᱞ ᱫᱟᱯᱮ ᱛᱤᱱᱟᱹᱜ ᱵᱷᱤᱲ ᱯᱩᱨᱟᱹ᱾ ᱫᱟᱫᱩ, ᱦᱮᱸ? ᱪᱮᱫ ᱮᱢ ᱦᱟᱛᱟᱣ ᱫᱟ ᱱᱚᱰᱮ? ᱚᱠᱚᱭ ᱞᱟᱹᱜᱤᱫ? ᱚᱠᱚᱭ ᱞᱟᱹᱜᱤᱫ? ᱦᱮᱸ, ᱜᱚᱲᱚᱢ ᱵᱩᱲᱦᱤ᱾ ᱟᱪᱪᱷᱟ᱾ ᱛᱟᱠᱚ ᱦᱚᱸ ᱢᱮᱱᱟᱜ ᱠᱚᱣᱟ, ᱩᱱᱠᱩ ᱠᱚ ᱢᱮᱛᱟ ᱠᱚ ᱦᱩᱭᱩᱜᱼᱟ᱾ ᱟᱹᱰᱤ ᱥᱟᱺᱜᱤᱧ ᱧᱮᱞᱚᱜ ᱠᱟᱱᱟ, ᱯᱩᱨᱟᱹ ᱵᱷᱤᱲ ᱟᱨ ᱵᱷᱤᱲ, ᱢᱟᱱᱮ ᱯᱨᱚᱪᱩᱨ ᱵᱷᱤᱲ᱾ ᱟᱨ ᱱᱚᱰᱮ ᱯᱟᱨᱠᱤᱝ ᱮᱨᱤᱭᱟ ᱠᱟᱱᱟ᱾ ᱟᱨ ᱱᱚᱰᱮ ᱠᱟᱹᱴᱤᱡ ᱪᱷᱳᱴᱴᱚ ᱯᱟᱨᱟ ᱵᱟᱹᱪᱪᱩ ᱥᱟᱨᱠᱟᱥ ᱩᱫᱩᱜ ᱫᱟᱭ, ᱧᱮᱞ ᱫᱟᱯᱮ᱾ ᱟᱨ ᱡᱟᱦᱟᱸ ᱠᱤᱪᱷᱩ ᱢᱮᱱᱟᱜᱼᱟ ᱟᱯᱮ ᱥᱟᱢᱟᱝ ᱨᱮ ᱡᱚᱛᱚ ᱠᱤᱪᱷᱩ ᱩᱫᱩᱜ ᱥᱚᱫᱚᱨᱟᱹᱧ, ᱴᱷᱤᱠ ᱟᱪᱷᱮ? ᱟᱨ ᱧᱮᱞ ᱫᱟᱯᱮ ᱪᱷᱳᱴᱳ ᱵᱟᱹᱪᱪᱩ, ᱟᱨ ᱯᱩᱨᱟᱹ ᱢᱟᱱᱮ ᱡᱤᱢᱱᱟᱥᱴᱤᱠ ᱠᱚᱨᱟᱣ ᱫᱟᱭ, ᱢᱟᱱᱮ ᱵᱮᱞᱮᱱᱥ ᱨᱮᱱᱟᱜ ᱠᱷᱮᱞ ᱠᱟᱱᱟ ᱱᱚᱣᱟ᱾ ᱟᱨ ᱯᱩᱨᱟᱹ ᱯᱟᱨᱠᱤᱝ ᱮᱨᱤᱭᱟ ᱟᱨ ᱢᱟᱱᱮ ᱫᱩᱨ ᱫᱩᱨᱟᱱᱛᱚ ᱯᱩᱨᱟᱹ ᱵᱷᱤᱲ ᱟᱨ ᱵᱷᱤᱲ, ᱯᱨᱚᱪᱩᱨ ᱵᱷᱤᱲ᱾ ᱯᱮᱯᱲᱮᱡ ᱠᱤᱨᱤᱧ ᱦᱩᱭᱩᱜ ᱠᱟᱱᱟ᱾ ᱟᱨ ᱫᱟᱫᱩ ᱴᱮᱥᱴ ᱠᱟᱛᱮ ᱧᱮᱞ ᱫᱟᱭ᱾ ᱟᱨ ᱯᱮᱯᱲᱮᱡ ᱠᱤᱨᱤᱧ ᱦᱩᱭᱩᱜ ᱠᱟᱱᱟ, ᱴᱷᱤᱠ ᱟᱪᱷᱮ᱾ ᱪᱷᱳᱴᱳ ᱵᱟᱹᱥᱤ ᱠᱤᱨᱤᱧ ᱦᱩᱭᱩᱜ ᱠᱟᱱᱟ᱾ ᱮ, ᱚᱨᱚᱝ ᱢᱮ᱾ ᱴᱷᱤᱠ ᱜᱮᱭᱟ᱾ ᱥᱟᱰᱮ ᱠᱟᱱᱟ ᱛᱚ? ᱦᱮᱸ, ᱥᱟᱰᱮ ᱠᱟᱱᱟ᱾ ᱯᱩᱨᱟᱹ ᱵᱷᱤᱲ᱾ ᱟᱨ ᱱᱚᱰᱮ ᱠᱤ ᱵᱚᱞᱮ ᱥᱤᱢ ᱛᱩᱯᱩ ᱦᱩᱭᱩᱜ ᱠᱟᱱᱟ ᱱᱚᱱᱛᱮ, ᱟᱨ ᱱᱚᱣᱟ ᱯᱷᱟᱴᱟ ᱠᱟᱱᱟ, ᱥᱤᱢ ᱛᱩᱯᱩ ᱦᱩᱭᱩᱜ ᱠᱟᱱᱟ ᱱᱚᱱᱛᱮ, ᱧᱮᱞ ᱫᱟᱯᱮ᱾ ᱟᱨ ᱧᱮᱞ ᱧᱟᱢᱚᱜ ᱠᱟᱱᱟ ᱛᱤᱱᱟᱹᱜ ᱵᱷᱤᱲ, ᱯᱩᱨᱟᱹ ᱥᱮᱭ᱾ ᱯᱷᱟᱭᱱᱟᱞᱤ ᱢᱮᱞᱟ ᱫᱟᱬᱟ ᱦᱩᱭ ᱠᱟᱱᱟ᱾ ᱟᱨ ᱢᱚᱴᱟᱢᱩᱴᱤ ᱱᱤᱛᱚᱜ ᱵᱤᱠᱮᱞ, ᱵᱤᱠᱮᱞ ᱢᱚᱴᱟᱢᱩᱴᱤ ᱛᱤᱱᱟᱹᱜ ᱵᱟᱡᱟᱜ ᱠᱟᱱᱟ ᱧᱮᱞ ᱫᱤᱧ, ᱢᱚᱴᱟᱢᱩᱴᱤ 6ᱴᱟ ᱵᱟᱡᱟᱣ ᱦᱮᱡ ᱮᱱᱟ᱾ ᱟᱨ ᱱᱤᱛᱚᱜ ᱟᱞᱮ ᱚᱲᱟᱜ ᱪᱟᱞᱟᱜ ᱠᱟᱱᱟᱞᱮ᱾ ᱛᱚ ᱵᱷᱤᱰᱤᱭᱳ ᱡᱩᱫᱤ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱟᱞᱚᱯᱮ ᱦᱤᱲᱤᱧᱟ᱾